ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱤᱧ ᱯᱟᱦᱴᱟ ᱥᱮᱫ ᱠᱷᱚᱱ ᱜᱚᱰ ᱡᱚᱦᱟᱨ, ᱥᱟᱶᱛᱮ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱫᱚᱵᱚᱱ ᱯᱟᱲᱦᱟᱣᱟ ᱥᱮᱧ ᱞᱟᱹᱭ ᱟᱵᱚᱱᱟ ᱟᱹᱲᱟᱹ ᱥᱟᱬᱮᱥ, ᱡᱟᱦᱟᱸ ᱫᱚ ᱤᱝᱞᱤᱥ ᱛᱮᱠᱚ ᱞᱟᱹᱭ ᱮᱫᱟ ᱢᱚᱨᱯᱷᱳᱞᱚᱡᱤ᱾ ᱫᱮᱞᱟ ᱛᱟᱦᱞᱮ ᱟᱹᱲᱟᱹ ᱥᱟᱬᱮᱥ ᱤᱫᱤ ᱠᱟᱛᱮ ᱜᱮ ᱛᱮᱦᱮᱧ ᱫᱚᱵᱚᱱ ᱯᱟᱲᱦᱟᱣᱟ᱾ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱮᱱᱠᱷᱟᱱ ᱟᱹᱲᱟᱹ ᱥᱟᱬᱮᱥ ᱨᱮ ᱪᱮᱫ ᱢᱮᱱᱟᱜᱼᱟ ᱚᱱᱟ ᱠᱚᱵᱚᱱ ᱵᱟᱰᱟᱭ ᱫᱟᱲᱮᱭᱟᱜᱼᱟ᱾ ᱫᱮᱞᱟ ᱵᱟᱵᱚᱱ ᱵᱤᱞᱚᱢᱟ, ᱵᱷᱤᱰᱤᱭᱳ ᱵᱚᱱ ᱮᱛᱚᱦᱚᱵ ᱩᱛᱟᱹᱨ ᱞᱮᱜᱮ᱾ ᱛᱮᱦᱮᱧ ᱫᱚᱵᱚᱱ ᱯᱟᱲᱦᱟᱣᱟ ᱟᱹᱲᱟᱹ ᱥᱟᱬᱮᱥ᱾ ᱟᱹᱲᱟᱹ ᱥᱟᱬᱮᱥ ᱢᱮᱱ ᱞᱮᱠᱷᱟᱱ ᱪᱮᱫ ᱵᱚᱱ ᱵᱩᱡᱷᱟᱹᱜᱼᱟ? ᱟᱹᱲᱟᱹ ᱥᱟᱬᱮᱥ ᱫᱚ ᱤᱝᱞᱤᱥ ᱛᱮᱠᱚ ᱢᱮᱱ ᱮᱫᱟ ᱢᱚᱨᱯᱷᱳᱞᱚᱡᱤ᱾ ᱚᱱᱟ ᱢᱟᱲᱟᱝ ᱨᱮ ᱟᱹᱲᱟᱹ ᱟᱨ ᱥᱟᱬᱮᱥ, ᱚᱱᱟ ᱢᱟᱲᱟᱝ ᱨᱮ ᱟᱹᱲᱟᱹ ᱵᱚᱱ ᱯᱟᱲᱦᱟᱣᱟ᱾ ᱟᱹᱲᱟᱹ ᱢᱮᱱ ᱞᱮᱠᱷᱟᱱ ᱫᱚ ᱪᱮᱫ ᱵᱚᱱ ᱵᱩᱡᱷᱟᱹᱜᱼᱟ? ᱢᱤᱫᱴᱟᱝ ᱟᱲᱟᱝ ᱵᱟᱝᱠᱷᱟᱱ ᱟᱹᱰᱤ ᱜᱚᱴᱟᱝ ᱟᱲᱟᱝ ᱥᱮ ᱫᱷᱚᱱᱤ ᱢᱤᱫ ᱠᱟᱛᱮ ᱡᱩᱫᱤ ᱢᱟᱹᱱᱢᱤᱭᱟᱜ ᱢᱚᱱᱮ ᱨᱮᱭᱟᱜ ᱟᱹᱭᱠᱟᱹᱣ ᱡᱚᱛᱷᱟᱛ ᱥᱟᱺᱦᱤᱡ ᱯᱚᱴᱮᱞ ᱨᱟᱠᱟᱵᱚᱜᱼᱟ, ᱮᱱᱠᱷᱟᱱ ᱚᱱᱟ ᱫᱚ ᱟᱹᱲᱟᱹ ᱵᱚᱱ ᱢᱮᱛᱟᱜᱟᱜᱼᱟ᱾ ᱢᱮᱱᱫᱚ ᱟᱹᱲᱟᱹ ᱟᱵᱚ ᱡᱟᱦᱟᱸ ᱵᱚᱱ ᱢᱮᱱᱮᱜᱼᱟ, ᱚᱱᱟ ᱫᱚ ᱢᱤᱫᱴᱟᱝ ᱟᱹᱲᱟᱹ ᱵᱟᱝᱠᱷᱟᱱ ᱟᱹᱰᱤ ᱜᱚᱴᱟᱝ ᱟᱹᱲᱟᱹ, ᱢᱤᱫᱴᱟᱝ ᱟᱹᱲᱟᱹ ᱟᱨ ᱵᱟᱝᱠᱷᱟᱱ ᱟᱹᱰᱤ ᱜᱚᱴᱟᱝ ᱟᱹᱲᱟᱹ ᱥᱮ ᱫᱷᱚᱱᱤ ᱢᱤᱫ ᱠᱟᱛᱮᱱ ᱡᱩᱫᱤ ᱢᱟᱹᱱᱢᱤᱭᱟᱜ ᱢᱚᱱᱮ ᱨᱮᱭᱟᱜ ᱟᱹᱭᱠᱟᱹᱣ ᱡᱚᱛᱷᱟᱛ ᱥᱟᱺᱦᱤᱡ ᱯᱚᱴᱮᱞ ᱨᱟᱠᱟᱵᱚᱜᱼᱟ, ᱮᱱᱠᱷᱟᱱ ᱚᱱᱟ ᱫᱚᱵᱚᱱ ᱢᱮᱛᱟᱜ ᱠᱟᱱᱟ ᱟᱹᱲᱟᱹ᱾ ᱟᱹᱲᱟᱹ ᱨᱮᱭᱟᱜ ᱡᱟᱱᱟᱢ᱾ ᱟᱹᱲᱟᱹ ᱢᱟ ᱪᱮᱫ ᱞᱮᱠᱟ ᱡᱟᱱᱟᱢᱚᱜᱼᱟ, ᱚᱱᱟ ᱱᱤᱛᱚᱜ ᱫᱚᱵᱚᱱ ᱧᱮᱞᱟ᱾ ᱟᱵᱚ ᱵᱷᱟᱨᱚᱛ ᱫᱤᱥᱚᱢ ᱨᱮ ᱟᱨᱚᱵ, ᱤᱨᱟᱱ, ᱯᱚᱨᱛᱩᱜᱤᱡᱽ, ᱤᱝᱨᱮᱡᱽ ᱮᱢᱟᱱ ᱠᱚᱠᱚ ᱦᱮᱡ ᱞᱮᱱᱟ᱾ ᱟᱵᱚ ᱵᱚᱱ ᱵᱟᱲᱟᱭ ᱜᱮᱭᱟ, ᱟᱵᱚ ᱵᱷᱟᱨᱚᱛ ᱫᱤᱥᱚᱢ ᱫᱚ ᱟᱹᱰᱤᱜᱟᱱ ᱵᱤᱫᱮᱥᱤ ᱠᱚ ᱦᱮᱡ ᱞᱮᱱᱟ, ᱟᱨᱚᱵ, ᱤᱨᱟᱱ, ᱯᱚᱨᱛᱩᱜᱤᱡᱽ, ᱤᱝᱨᱮᱡᱽ᱾ ᱤᱝᱨᱮᱡᱽ ᱫᱚ ᱯᱨᱚᱛᱷᱚᱢ ᱠᱚ ᱦᱮᱡ ᱞᱮᱱᱟ ᱟᱨᱚᱵ, ᱤᱱᱟᱹ ᱛᱟᱭᱚᱢ ᱤᱨᱟᱱ, ᱯᱚᱨᱛᱩᱜᱤᱡᱽ ᱟᱨ ᱤᱝᱨᱮᱡᱽ ᱮᱢᱟᱱ ᱠᱚᱠᱚ ᱦᱮᱡ ᱞᱮᱱᱟ᱾ ᱩᱱᱠᱩᱣᱟᱜ ᱥᱚᱢᱯᱚᱨᱠ ᱨᱮ ᱟᱹᱰᱤ ᱜᱚᱴᱟᱝ ᱱᱟᱣᱟ ᱟᱹᱲᱟᱹ ᱠᱚ ᱨᱮᱭᱟᱜ ᱡᱟᱱᱟᱢ ᱦᱩᱭ ᱟᱠᱟᱱᱟ᱾ ᱢᱮᱱᱫᱚ ᱩᱱᱠᱩ ᱟᱠᱚ ᱡᱟᱦᱟᱸ ᱵᱷᱟᱥᱟ ᱛᱮᱠᱚ ᱨᱚᱲᱟ, ᱚᱱᱟ ᱟᱹᱲᱟᱹ ᱠᱚ ᱟᱵᱚ ᱵᱷᱟᱨᱚᱛ ᱨᱮ ᱦᱮᱡ ᱠᱟᱛᱮᱫ ᱚᱱᱟ ᱱᱟᱣᱟ ᱟᱹᱲᱟᱹ ᱨᱮᱭᱟᱜ ᱡᱟᱱᱟᱢ ᱦᱩᱭ ᱟᱠᱟᱱᱟ᱾ ᱥᱚᱥᱱᱚᱜ ᱨᱮᱭᱟᱜ ᱞᱟᱦᱟᱱᱛᱤ ᱥᱟᱶ ᱥᱟᱶᱛᱮ ᱯᱟᱹᱨᱥᱤ ᱨᱮ ᱱᱟᱣᱟ ᱱᱟᱣᱟ ᱟᱹᱲᱟᱹ ᱡᱟᱱᱟᱢᱚᱜᱼᱟ, ᱢᱮᱱᱫᱚ ᱡᱟᱦᱟᱸ ᱟᱵᱚ ᱥᱚᱥᱱᱚᱜ ᱨᱮᱭᱟᱜ ᱞᱟᱦᱟᱱᱛᱤ ᱥᱟᱶ ᱥᱟᱶ ᱯᱟᱹᱨᱥᱤ ᱨᱮᱭᱟᱜ ᱱᱟᱣᱟ ᱱᱟᱣᱟ ᱟᱹᱲᱟᱹ ᱡᱟᱱᱟᱢᱚᱜᱼᱟ᱾ ᱟᱹᱰᱤ ᱞᱮᱠᱟᱱᱟᱜ ᱱᱟᱣᱟ ᱡᱤᱱᱤᱥ ᱛᱮᱭᱟᱨᱚᱜᱼᱟ ᱟᱨ ᱚᱱᱟ ᱨᱮᱭᱟᱜ ᱧᱩᱛᱩᱢ ᱪᱷᱟᱹᱴᱭᱟᱹᱨᱚᱜᱼᱟ᱾ ᱟᱨ ᱟᱹᱰᱤ ᱞᱮᱠᱟᱱ ᱱᱟᱣᱟᱱ ᱡᱤᱱᱤᱥ ᱛᱮᱭᱟᱨᱚᱜᱼᱟ ᱟᱨ ᱚᱱᱟ ᱨᱮᱭᱟᱜ ᱧᱩᱛᱩᱢ ᱪᱷᱟᱹᱴᱭᱟᱹᱨᱚᱜᱼᱟ᱾ ᱚᱱᱟ ᱡᱤᱱᱤᱥ ᱫᱚ ᱧᱮᱞ ᱠᱟᱛᱮᱱ ᱵᱟᱝᱠᱷᱟᱱ ᱟᱸᱡᱚᱢ ᱠᱟᱛᱮᱱ ᱢᱚᱱᱮ ᱨᱮᱭᱟᱜ ᱟᱹᱭᱠᱟᱹᱣ ᱯᱚᱴᱮᱞ ᱞᱟᱹᱜᱤᱫ ᱛᱮ ᱱᱟᱣᱟ ᱟᱹᱲᱟᱹ ᱨᱮᱭᱟᱜ ᱡᱟᱱᱟᱢ ᱦᱩᱭᱩᱜᱼᱟ, ᱡᱟᱦᱟᱸ ᱟᱵᱚ ᱵᱷᱟᱨᱚᱛ ᱫᱤᱥᱚᱢ ᱨᱮ ᱩᱱᱠᱩ ᱡᱮ ᱵᱟᱨᱦᱮ ᱨᱤᱱ ᱦᱚᱲ ᱠᱚ ᱦᱮᱡ ᱞᱮᱱᱟ, ᱩᱱᱠᱩ ᱟᱠᱚ ᱱᱟᱣᱟ ᱱᱟᱣᱟ ᱟᱹᱲᱟᱹ ᱠᱚ ᱵᱮᱵᱷᱟᱨᱟ ᱟᱨ ᱩᱱᱠᱩ ᱴᱷᱮᱱ ᱠᱷᱚᱱ ᱡᱤᱱᱤᱥ ᱠᱚ ᱧᱮᱞ ᱠᱟᱛᱮᱱ ᱵᱟᱝᱠᱷᱟᱱ ᱟᱸᱡᱚᱢ ᱠᱟᱛᱮᱱ ᱢᱚᱱᱮ ᱨᱮᱭᱟᱜ ᱟᱹᱭᱠᱟᱹᱣ ᱯᱚᱴᱮᱞ ᱞᱟᱹᱜᱤᱫ ᱛᱮ ᱱᱟᱣᱟ ᱟᱹᱲᱟᱹ ᱨᱮᱭᱟᱜ ᱡᱟᱱᱟᱢ ᱦᱩᱭᱩᱜᱼᱟ᱾ ᱤᱱᱟᱹ ᱥᱩᱢᱩᱝ ᱫᱚ ᱵᱟᱝ, ᱡᱟᱦᱟᱸ ᱫᱤᱥᱚᱢ ᱨᱮᱜᱮ ᱡᱚᱠᱷᱚᱱ ᱨᱟᱡᱽᱟᱹᱨᱤ ᱟᱨ ᱞᱟᱠᱪᱟᱨ ᱟᱹᱨᱤ ᱩᱞᱜᱩᱞᱟᱱ ᱦᱩᱭᱩᱜᱼᱟ, ᱚᱱᱟ ᱩᱞᱜᱩᱞᱟᱱ ᱠᱚ ᱯᱚᱴᱮᱞ ᱞᱟᱹᱜᱤᱫ ᱛᱮ ᱮᱴᱟᱜ ᱯᱟᱹᱨᱥᱤ ᱨᱮᱭᱟᱜ ᱟᱹᱲᱟᱹ ᱠᱚ ᱵᱮᱵᱷᱟᱨ ᱦᱩᱭᱩᱜᱼᱟ᱾ ᱢᱮᱱᱫᱚ ᱡᱟᱦᱟᱸ ᱨᱟᱡᱽ ᱟᱹᱨᱤ ᱟᱨ ᱞᱟᱠᱪᱟᱨ ᱟᱹᱨᱤ ᱩᱞᱜᱩᱞᱟᱱ ᱦᱩᱭᱩᱜᱼᱟ, ᱚᱱᱟ ᱩᱞᱜᱩᱞᱟᱱ ᱠᱚ ᱯᱚᱴᱮᱞ ᱞᱟᱹᱜᱤᱫ ᱛᱮ ᱮᱴᱟᱜ ᱯᱟᱹᱨᱥᱤ ᱨᱮᱭᱟᱜ ᱟᱹᱲᱟᱹ ᱠᱚ ᱵᱮᱵᱷᱟᱨ ᱦᱩᱭᱩᱜᱼᱟ᱾ ᱱᱚᱜᱼᱚᱭ ᱱᱚᱝᱠᱟ ᱱᱟᱣᱟ ᱟᱹᱲᱟᱹ ᱫᱚ ᱵᱟᱨ ᱞᱮᱠᱟᱨᱮ ᱡᱟᱱᱟᱢᱚᱜᱼᱟ᱾ ᱟᱨ ᱱᱚᱜᱼᱚ ᱱᱚᱝᱠᱟ ᱱᱟᱣᱟ ᱟᱹᱲᱟᱹ ᱫᱚ ᱵᱟᱨ ᱞᱮᱠᱟᱨᱮ ᱡᱟᱱᱟᱢᱚᱜᱼᱟ᱾ ᱢᱤᱫ ᱫᱚ ᱵᱮᱱᱟᱣ ᱠᱟᱛᱮᱫ ᱟᱨ ᱫᱚᱥᱟᱨ ᱫᱚ ᱩᱫᱷᱟᱹᱨ ᱠᱟᱛᱮᱫ᱾ ᱢᱤᱫ ᱩᱫᱷᱟᱹᱨ ᱠᱟᱛᱮᱫ᱾ ᱛᱟᱦᱞᱮ ᱵᱮᱱᱟᱣ ᱠᱟᱛᱮᱫ ᱫᱚ ᱪᱮᱫ ᱞᱮᱠᱟ ᱟᱹᱲᱟᱹ ᱵᱮᱱᱟᱜ ᱠᱟᱱᱟ? ᱵᱟᱨᱭᱟ ᱯᱟᱹᱨᱤᱥ ᱨᱮᱭᱟᱜ ᱟᱹᱲᱟᱹ ᱢᱤᱞᱟᱹᱣ ᱠᱟᱛᱮᱫ ᱢᱤᱫ ᱱᱟᱣᱟ ᱟᱹᱲᱟᱹ ᱵᱮᱱᱟᱜᱼᱟ᱾ ᱢᱮᱱᱫᱚ ᱵᱟᱨᱭᱟ ᱯᱟᱹᱨᱤᱥ ᱨᱮᱱᱟᱜ ᱟᱹᱲᱟᱹ ᱢᱤᱞᱟᱹᱣ ᱠᱟᱛᱮᱫ ᱢᱤᱫ ᱱᱟᱣᱟ ᱟᱹᱲᱟᱹ ᱵᱮᱱᱟᱜᱼᱟ᱾ ᱡᱮᱞᱮᱠᱟ ᱤᱝᱨᱮᱡᱤ ᱛᱮ ᱟᱵᱚ ᱵᱚᱱ ᱧᱮᱞᱟ ᱨᱮᱞ ᱢᱮᱥᱟ ᱜᱟᱹᱰᱤ, ᱱᱚᱣᱟ ᱫᱚᱵᱚᱱ ᱢᱮᱛᱟᱜ ᱠᱟᱱᱟ ᱨᱮᱞ ᱜᱟᱹᱰᱤ᱾ ᱯᱚᱨᱛᱩᱜᱤᱡᱽ ᱛᱮ ᱯᱟᱣ ᱢᱮᱥᱟ ᱨᱩᱴᱤ, ᱱᱚᱣᱟ ᱫᱚ ᱦᱩᱭᱩᱜ ᱠᱟᱱᱟ ᱯᱟᱣ ᱨᱩᱴᱤ᱾ ᱛᱟᱦᱞᱮ ᱩᱫᱷᱟᱹᱨ ᱠᱟᱛᱮ ᱫᱚ ᱪᱮᱫ ᱞᱮᱠᱟ? ᱯᱟᱹᱨᱥᱤ ᱫᱚ ᱟᱹᱲᱟᱹ ᱩᱫᱷᱟᱹᱨ ᱟᱭ᱾ ᱯᱟᱹᱨᱥᱤ ᱟᱹᱛᱩ ᱚᱲᱟᱜ ᱨᱮᱭᱟᱜ ᱨᱚᱲ ᱟᱨ ᱥᱮᱫᱟᱭᱟᱜ ᱥᱟᱶᱦᱮᱫ ᱠᱷᱚᱱ᱾ ᱢᱮᱱᱫᱚ ᱩᱫᱷᱟᱹᱨ ᱠᱟᱛᱮ ᱫᱚ ᱪᱮᱫ? ᱡᱟᱦᱟᱸ ᱯᱟᱹᱨᱥᱤ ᱫᱚ ᱟᱹᱲᱟᱹ ᱩᱫᱷᱟᱹᱨᱟᱭ᱾ ᱮᱴᱟᱜ ᱯᱟᱹᱨᱥᱤ, ᱟᱹᱛᱩ ᱚᱲᱟᱜ ᱨᱮᱭᱟᱜ ᱨᱚᱲ ᱟᱨ ᱥᱮᱫᱟᱭᱟᱜ ᱥᱟᱶᱦᱮᱫ ᱠᱷᱚᱱ᱾ ᱥᱟᱱᱛᱟᱲᱤ ᱥᱚᱵᱫᱟᱵᱚᱞᱤ ᱨᱮᱫᱚ ᱵᱟᱨ ᱞᱮᱠᱟᱱ ᱟᱹᱲᱟᱹ ᱢᱮᱱᱟᱜᱼᱟ᱾ ᱥᱚᱵᱫᱟᱵᱚᱞᱤ ᱫᱚ ᱢᱮᱱᱫᱚ ᱡᱟᱦᱟᱸ ᱵᱚᱱ ᱞᱟᱹᱭᱮᱜᱼᱟ ᱰᱤᱠᱥᱱᱟᱨᱤ ᱠᱤᱝᱵᱟ ᱟᱹᱲᱟᱹᱵᱟᱸᱫᱤ, ᱚᱱᱟ ᱨᱮᱫᱚ ᱵᱟᱨ ᱞᱮᱠᱟᱱᱟᱜ ᱟᱹᱲᱟᱹ ᱢᱮᱱᱟᱜᱼᱟ᱾ ᱢᱤᱫ ᱨᱮᱫᱚ ᱦᱩᱭᱩᱜ ᱠᱟᱱᱟ ᱚᱱᱠᱟᱱ ᱟᱹᱲᱟᱹ ᱡᱟᱦᱟᱸ ᱫᱚ ᱥᱟᱱᱛᱟᱲᱤ ᱨᱮᱭᱟᱜ ᱟᱹᱲᱟᱹ ᱜᱮ ᱠᱟᱱᱟ, ᱢᱮᱱᱫᱚ ᱡᱟᱦᱟᱸ ᱟᱹᱲᱟᱹ ᱦᱟᱸᱜ ᱚᱱᱟ ᱫᱚ ᱥᱟᱱᱛᱟᱲᱤ ᱨᱮᱱᱟᱜ ᱟᱹᱲᱟᱹ ᱠᱟᱱᱟ᱾ ᱡᱟᱦᱟᱸ ᱞᱮᱠᱟ ᱮᱸᱜᱟ, ᱮᱨᱟ, ᱛᱟᱹᱵᱩ, ᱢᱤᱨᱩ᱾ ᱱᱚᱜᱼᱚ ᱱᱚᱣᱟ ᱠᱚᱫᱚ ᱪᱮᱫ ᱠᱟᱱᱟ? ᱱᱚᱣᱟ ᱠᱚᱫᱚ ᱥᱟᱱᱛᱟᱲᱤ ᱟᱹᱲᱟᱹ ᱠᱟᱱᱟ᱾ ᱫᱚᱥᱟᱨ ᱨᱮᱵᱚᱱ ᱧᱮᱞᱟ ᱚᱱᱠᱟᱱ ᱟᱹᱲᱟᱹ ᱡᱟᱦᱟᱸ ᱫᱚ ᱥᱚᱝᱥᱠᱨᱩᱛ ᱵᱟᱝᱠᱷᱟᱱ ᱮᱴᱟᱜ ᱯᱟᱹᱨᱥᱤ ᱠᱷᱚᱱ ᱥᱚᱲᱚ ᱵᱚᱞᱚ ᱟᱠᱟᱱᱟ, ᱢᱮᱱᱫᱚ ᱟᱵᱚᱣᱟᱜ ᱱᱤᱡᱮᱨ ᱯᱟᱹᱨᱥᱤ ᱟᱨ ᱥᱚᱝᱥᱠᱨᱩᱛ ᱵᱟᱝᱠᱷᱟᱱ ᱮᱴᱟᱜ ᱟᱹᱲᱟᱹ ᱟᱵᱚ ᱴᱷᱮᱱ ᱥᱚᱲᱚ ᱵᱚᱞᱚ ᱟᱠᱟᱱᱟ᱾ ᱥᱚᱝᱥᱠᱨᱩᱛ ᱛᱮ ᱛᱟᱦᱚᱞᱮ ᱟᱵᱚ ᱵᱚᱱ ᱧᱮᱞᱟ ᱥᱩᱛᱟᱹᱢ᱾ ᱥᱩᱛᱟᱹᱢ ᱫᱚ ᱟᱵᱚ ᱛᱮ ᱠᱟᱱᱟ ᱟᱨ ᱥᱩᱛᱨᱚᱢ ᱫᱚ ᱥᱩᱛ᱾ ᱤᱱᱟᱹ ᱯᱚᱨᱮ ᱫᱟᱛᱨᱚᱢ, ᱫᱟᱛᱨᱚᱢ ᱥᱤᱭᱟᱹ, ᱛᱟᱨᱯᱚᱨᱮ ᱥᱩᱱᱩᱢ, ᱥᱮᱱᱦᱚᱢ ᱛᱮᱞ, ᱯᱟᱨᱠᱚᱢ, ᱯᱚᱨᱭᱚᱝ, ᱥᱚᱢᱚᱠᱚᱢ, ᱠᱷᱟᱴ᱾ ᱱᱚᱜᱼᱚ ᱱᱟ ᱫᱚ ᱦᱩᱭᱩᱜ ᱠᱟᱱᱟ ᱥᱚᱝᱥᱠᱨᱩᱛ ᱛᱮᱭᱟᱜ ᱟᱹᱲᱟᱹ ᱠᱚ᱾ ᱤᱱᱟᱹ ᱯᱚᱨᱮ ᱵᱚᱱ ᱧᱮᱞᱟ ᱯᱷᱟᱹᱨᱥᱤ᱾ ᱯᱷᱟᱹᱨᱥᱤ ᱨᱮᱱᱟᱜ ᱟᱹᱲᱟᱹ ᱠᱚᱫᱚ ᱦᱩᱭᱩᱜ ᱠᱟᱱᱟ ᱫᱚᱠᱟᱱ, ᱟᱵᱚ ᱡᱟᱦᱟᱸ ᱵᱚᱱ ᱞᱟᱹᱭᱟ ᱫᱩᱠᱟᱹᱱ, ᱥᱚᱭᱫᱟ, ᱥᱚᱣᱫᱟ, ᱢᱩᱞᱩᱠ, ᱢᱩᱞᱩᱠ, ᱟᱫᱟᱞᱚᱛ, ᱟᱫᱟᱞᱚᱛ, ᱚᱫᱟᱞᱚᱛ᱾ ᱱᱚᱜᱼᱚ ᱱᱟ ᱠᱚᱫᱚ ᱯᱟᱹᱨᱥᱤ ᱨᱮᱱᱟᱜ ᱟᱹᱲᱟᱹ ᱠᱚ ᱠᱟᱱᱟ᱾ ᱤᱱᱟᱹ ᱯᱚᱨᱮ ᱵᱚᱱ ᱧᱮᱞᱟ ᱟᱨᱵᱤ ᱟᱹᱲᱟᱹ᱾ ᱦᱚᱠ, ᱦᱚᱠ᱾ ᱛᱟᱹᱨᱤᱠᱷ, ᱛᱟᱹᱨᱤᱠᱷ᱾ ᱢᱚᱠᱚᱨᱫᱚᱢᱟ, ᱢᱚᱠᱫᱚᱢᱟ᱾ ᱠᱷᱟᱥ, ᱠᱷᱟᱥ᱾ ᱤᱱᱟᱹ ᱯᱚᱨᱮ ᱟᱵᱚ ᱵᱚᱱ ᱧᱮᱞᱟ ᱛᱩᱨᱠᱤ ᱟᱹᱲᱟᱹ᱾ ᱢᱤᱥᱛᱨᱤ, ᱢᱤᱥᱛᱨᱤ᱾ ᱱᱤᱞᱟᱹᱢ, ᱱᱤᱞᱟᱹᱢ᱾ ᱥᱟᱵᱟᱥ, ᱥᱟᱵᱟᱥ᱾ ᱛᱟᱹᱣᱞᱤᱭᱟᱹ, ᱛᱟᱹᱣᱞᱤᱭᱟᱹ᱾ ᱤᱝᱨᱮᱡᱤ ᱯᱟᱹᱨᱥᱤ ᱟᱹᱲᱟᱹ ᱵᱚᱱ ᱧᱮᱞᱟ, film, film, blouse, blouse, glass, glass, cycle, cycle. ᱱᱚᱣᱟ ᱠᱚ ᱨᱮᱭᱟᱜ ᱢᱤᱫ ᱵᱟᱨ ᱟᱯᱱᱟᱨ ᱩᱪᱪᱟᱨᱚᱱ ᱥᱮ ᱟᱹᱲᱟᱹ ᱮᱢ ᱠᱟᱛᱮ ᱚᱱᱟ ᱪᱷᱟᱸᱴ ᱞᱮᱠᱟ, ᱢᱟᱪᱷᱟ ᱞᱮᱠᱟ ᱞᱟᱲᱪᱷᱟᱲᱚᱜᱼᱟ᱾ ᱱᱤᱛᱚᱜ ᱫᱚ ᱟᱵᱚ ᱵᱚᱱ ᱧᱮᱞᱟ ᱛᱤᱱᱟᱹᱜ ᱜᱟᱱ ᱩᱞᱴᱟᱹ ᱠᱟᱛᱷᱟ, ᱢᱮᱱᱫᱚ ᱩᱞᱴᱟᱹ ᱢᱮᱱᱮᱛ ᱟᱹᱲᱟᱹ ᱠᱚ᱾ ᱡᱟᱦᱟᱸ ᱞᱮᱠᱟ ᱟᱠᱟᱞ, ᱟᱠᱟᱞ ᱨᱮᱱᱟᱜ ᱩᱞᱴᱟᱹ ᱫᱚ ᱦᱩᱭᱩᱜ ᱠᱟᱱᱟ ᱥᱟᱶᱟᱭ, ᱮᱛᱚᱢ, ᱠᱚᱧᱡᱮ, ᱮᱥᱮᱞ, ᱦᱮᱸᱫᱮ, ᱞᱟᱹᱵᱤᱫ, ᱠᱮᱴᱮᱡ, ᱩᱥᱩᱞ, ᱯᱷᱮᱰ, ᱥᱮᱨᱢᱟ, ᱚᱛ, ᱥᱚᱲᱚᱢ, ᱨᱟᱜᱟᱫ, ᱫᱩᱞᱟᱹᱲ, ᱮᱫᱽᱨᱮ, ᱢᱚᱴᱟ, ᱱᱟᱱᱦᱟ, ᱥᱚᱨᱚᱥ, ᱱᱤᱨᱚᱥ, ᱮᱛᱟᱝ, ᱫᱟᱹᱨᱭᱟᱹ, ᱵᱚᱜᱮ, ᱵᱟᱹᱲᱤᱡ, ᱞᱚᱞᱚ, ᱨᱮᱭᱟᱲ, ᱦᱮᱲᱮᱢ, ᱠᱟᱥᱟ, ᱠᱷᱟᱴᱚ, ᱡᱤᱞᱤᱧ, ᱟᱹᱠᱤᱞᱟᱱ, ᱞᱮᱞᱦᱟ, ᱟᱭᱢᱟ, ᱠᱚᱢ, ᱞᱟᱹᱴᱩ, ᱦᱩᱰᱤᱧ, ᱢᱟᱨᱟᱝ, ᱠᱟᱹᱴᱤᱡ, ᱦᱟᱯᱲᱟᱜ, ᱦᱩᱰᱤᱧ, ᱟᱞᱜᱟ, ᱟᱸᱴ, ᱮᱸᱜᱟ, ᱟᱹᱸᱰᱭᱟᱹ, ᱞᱚᱞᱚ, ᱨᱮᱭᱟᱲ, ᱨᱟᱵᱟᱝ, ᱩᱫᱽᱜᱟᱹᱨ, ᱨᱮᱸᱜᱮᱡ, ᱠᱤᱥᱟᱹᱬ, ᱠᱚᱲᱟ, ᱠᱩᱲᱤ, ᱟᱨᱡᱟᱣ, ᱰᱩᱵᱟᱹᱣ, ᱮᱦᱚᱵ, ᱢᱩᱪᱟᱹᱫ, ᱪᱚᱴ, ᱯᱷᱮᱰ, ᱠᱷᱟᱨᱟ, ᱥᱟᱵᱟᱜ, ᱡᱤᱛᱟᱹᱣ, ᱦᱟᱨᱟᱣ, ᱦᱟᱢᱟᱞ, ᱨᱟᱣᱟᱞ, ᱵᱩᱜᱮ, ᱵᱟᱹᱲᱤᱡ, ᱥᱟᱹᱨᱤ, ᱮᱲᱮ, ᱵᱷᱤᱛᱟᱹᱨ, ᱵᱟᱦᱮᱨ, ᱨᱟᱜ, ᱞᱟᱸᱫᱟ, ᱥᱩᱠ, ᱫᱩᱠ, ᱥᱟᱺᱜᱤᱧ, ᱥᱩᱨ, ᱪᱮᱛᱟᱱ, ᱞᱟᱛᱟᱨ, ᱵᱟᱹᱦᱩ, ᱡᱟᱶᱟᱭ, ᱠᱟᱥᱟ, ᱦᱮᱣᱮᱨ, ᱧᱩᱛ, ᱢᱟᱨᱥᱟᱞ, ᱢᱟᱹᱭ, ᱵᱟᱹᱵᱩ, ᱪᱚᱴᱟᱛ, ᱯᱷᱮᱰᱟᱛ, ᱜᱩᱛᱤ, ᱠᱟᱹᱲᱢᱤ, ᱥᱟᱭᱜᱟᱫ, ᱪᱤᱠᱟᱹᱬ, ᱨᱚᱠᱟ, ᱵᱟᱥᱠᱮ, ᱞᱟᱥᱮᱨ, ᱛᱷᱚᱵᱲᱮ, ᱜᱩᱞᱟᱹᱴ, ᱪᱮᱯᱲᱮ, ᱞᱮᱢᱮᱧ, ᱨᱩᱢᱵᱽᱲᱩ᱾ ᱱᱚᱜᱼᱚ ᱱᱚᱣᱟ ᱠᱚᱫᱚ ᱛᱟᱦᱮᱸ ᱠᱟᱱᱟ ᱟᱵᱚ ᱩᱞᱴᱟᱹ ᱥᱟᱵᱟᱫ᱾ ᱦᱚᱸ, ᱛᱮᱦᱮᱧᱟᱜ ᱵᱷᱤᱰᱤᱭᱳ ᱫᱚ ᱱᱚᱰᱮ ᱜᱮ ᱪᱟᱵᱟᱭᱮᱱᱟ᱾ ᱵᱷᱤᱰᱤᱭᱳ ᱧᱮᱞ ᱠᱟᱛᱮ ᱪᱮᱫ ᱞᱮᱠᱟᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚᱱ, ᱚᱱᱟ ᱥᱟᱶᱛᱮ ᱡᱚᱴᱟᱣ ᱠᱚ ᱜᱟᱛᱮ ᱠᱚᱵᱚᱱ ᱥᱮᱭᱟᱨ ᱟᱠᱚ ᱢᱟ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ, ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾